ᱩᱰᱤᱭᱟᱹ᱾ ᱵᱷᱟᱸᱰᱟᱱ ᱨᱮ, ᱱᱟ ᱵᱟᱯᱞᱟ ᱨᱮ, ᱚᱠᱟ ᱵᱚᱸᱜᱟ ᱵᱩᱨᱩ ᱨᱮ ᱱᱚᱣᱟ ᱢᱚᱫᱚ ᱞᱟᱜᱟᱣ ᱠᱟᱱᱟ, ᱛᱚ ᱱᱚᱣᱟ ᱠᱚ ᱪᱮᱛᱟᱱ ᱨᱮ ᱟᱯᱮᱭᱟᱜ ᱜᱟᱹᱦᱤᱨ ᱢᱟᱪᱷᱟ ᱜᱟᱞᱚᱪ ᱯᱮ ᱫᱚᱦᱚᱭᱟ᱾ ᱵᱟᱯᱞᱟ ᱵᱚᱱᱫᱚ ᱨᱮᱭᱟᱜ ᱠᱟᱨᱚᱱ ᱫᱚ ᱦᱩᱭᱩᱜ ᱠᱟᱱᱟ, ᱫᱤᱨᱜᱷᱚ 18-10 ᱵᱚᱨᱥᱚ ᱢᱟᱲᱟᱝ ᱨᱮ ᱯᱟᱹᱨᱟᱹᱣ ᱢᱟᱨᱟᱱᱰᱤ ᱫᱚ ᱢᱤᱫ ᱨᱮᱯᱤᱥᱴ ᱮ ᱛᱟᱦᱮᱸᱭᱟ, ᱡᱟᱦᱟᱸᱭ ᱫᱚ ᱛᱷᱟᱱᱟ ᱨᱮᱦᱚᱸ ᱟᱡᱟᱜ ᱧᱩᱛᱩᱢ ᱛᱮ ᱮᱛᱞᱟ ᱮᱢ ᱞᱮᱱᱟ, ᱥᱟᱶᱛᱮ ᱠᱚᱞᱮᱠᱴᱚᱨ ᱚᱯᱷᱤᱥ ᱴᱷᱮᱱ ᱦᱚᱸ ᱢᱤᱫᱴᱟᱝ ᱮᱛᱞᱟ ᱮᱢ ᱞᱮᱱᱟ ᱡᱮ ᱱᱩᱭ ᱫᱚ ᱢᱤᱫᱴᱟᱝ ᱨᱮᱯᱤᱥᱴ ᱠᱟᱱᱟᱭ, ᱥᱟᱶᱛᱮ ᱱᱩᱭ ᱡᱮᱞ ᱦᱚᱸᱭ ᱥᱮᱱ ᱞᱮᱱ ᱛᱟᱦᱮᱸ ᱫᱚ᱾ ᱴᱟᱠᱟ ᱯᱩᱭᱥᱟᱹ ᱨᱮᱱᱟᱝ ᱫᱟᱲᱮ ᱛᱮ ᱯᱟᱹᱨᱟᱹᱣ ᱢᱟᱨᱟᱱᱰᱤ ᱡᱮᱞ ᱠᱷᱚᱱᱮ ᱩᱰᱩᱠ ᱮᱱ ᱛᱟᱭᱚᱢ ᱥᱚᱡᱚᱱᱤ ᱢᱟᱨᱟᱱᱰᱤ ᱥᱟᱞᱟᱜ ᱩᱠᱩ ᱩᱠᱩᱛᱮ ᱢᱚᱱᱫᱤᱨ ᱨᱮ ᱵᱟᱯᱞᱟ ᱞᱮᱱᱟᱭ, ᱡᱟᱦᱟᱸ ᱯᱷᱚᱲᱚ ᱨᱮ ᱠᱤ ᱢᱟᱹᱡᱷᱤ ᱵᱟᱵᱟ ᱚᱱᱟ ᱵᱟᱯᱞᱟ ᱵᱟᱭ ᱥᱟᱹᱠᱷᱤᱭᱟᱹᱛᱟᱜ ᱛᱟᱦᱮᱸ ᱫᱚ᱾ ᱤᱱᱟᱹ ᱛᱟᱭᱚᱢ ᱯᱟᱹᱨᱟᱹᱣ ᱢᱟᱨᱟᱱᱰᱤ ᱫᱚ ᱮᱴᱟᱜ ᱟᱹᱛᱩ ᱨᱮ ᱥᱮᱱ ᱟᱛᱮ ᱢᱟᱹᱡᱷᱤ ᱵᱟᱵᱟ ᱟᱨ ᱢᱟᱹᱡᱷᱤ ᱢᱚᱬᱮ ᱦᱚᱲ ᱠᱚ ᱵᱟᱝ ᱵᱟᱰᱟᱭ ᱦᱚᱪᱚ ᱠᱟᱛᱮ ᱩᱱᱤ ᱫᱚ ᱡᱟᱸᱜᱟᱭ ᱟᱹᱨᱩᱵ ᱞᱮᱱ ᱛᱟᱦᱮᱸ ᱫᱚ᱾ ᱱᱤᱛᱚᱜ ᱦᱟᱹᱵᱤᱡ ᱛᱮ ᱠᱟᱫᱚ ᱢᱟᱹᱡᱷᱤ ᱫᱚ ᱟᱡᱟᱜ ᱫᱚ ᱡᱟᱸᱜᱟ ᱫᱟᱜ ᱦᱚᱸ ᱵᱟᱭ ᱦᱩᱭ ᱟᱠᱟᱱᱟ, ᱪᱮ ᱛᱤᱨᱤᱞ ᱛᱟᱨᱚᱵ ᱦᱚᱸ ᱵᱟᱭ ᱦᱩᱭ ᱟᱠᱟᱱᱟ, ᱪᱮ ᱨᱟᱭᱵᱟᱨ ᱠᱤᱱ ᱦᱚᱸ ᱵᱟᱭ ᱵᱷᱮᱡᱟ ᱟᱠᱟᱫ ᱠᱤᱱᱟ ᱠᱩᱲᱤ ᱚᱲᱟᱜ ᱛᱮᱫᱚ᱾ ᱱᱤᱛᱚᱜ ᱟᱵᱚ ᱥᱟᱱᱛᱟᱲ ᱥᱚᱢᱟᱡᱽ ᱞᱮᱠᱟᱛᱮ ᱧᱮᱞᱮᱫ ᱠᱷᱟᱱ ᱫᱚ ᱱᱩᱠᱤᱱᱟᱜ ᱫᱚ ᱪᱮᱫ ᱦᱚᱸ ᱢᱤᱫᱴᱟᱜ ᱠᱟᱹᱢᱤ ᱵᱟᱝ ᱯᱩᱨᱟᱹᱣ ᱟᱠᱟᱱᱟ, ᱠᱤᱱᱛᱩ ᱱᱩᱠᱩ ᱫᱚ ᱰᱟᱭᱨᱮᱠᱴ ᱤᱛᱩᱫ ᱥᱤᱸᱫᱩᱨ ᱠᱟᱹᱢᱤ ᱦᱚᱨᱟ ᱠᱚ ᱯᱩᱨᱟᱹᱣᱮᱫᱼᱟ᱾ ᱛᱚ ᱱᱚᱣᱟ ᱠᱚ ᱤᱫᱤᱭᱟᱛᱮ ᱢᱟᱹᱡᱷᱤ ᱵᱟᱵᱟ ᱛᱮᱦᱮᱧ ᱟᱹᱠᱤᱱᱟᱜ ᱵᱟᱯᱞᱟᱭ ᱵᱚᱱᱫᱚ ᱟᱠᱟᱫᱼᱟ᱾ ᱚᱱᱟ ᱥᱟᱶᱛᱮ ᱯᱟᱹᱨᱟᱹᱣ ᱢᱟᱨᱟᱱᱰᱤ ᱚᱲᱟᱜ ᱦᱚᱲ ᱠᱚᱫᱚ ᱟᱹᱛᱩ ᱨᱮᱦᱚᱸ ᱵᱟᱝ ᱠᱚ ᱯᱚᱴᱟᱣᱟ, ᱥᱟᱶᱛᱮ ᱟᱹᱰᱤ ᱦᱚᱲ ᱥᱟᱞᱟᱜ ᱟᱹᱰᱤ ᱞᱮᱠᱟᱱ ᱢᱟᱢᱞᱟ ᱛᱟᱠᱚ ᱢᱮᱱᱟᱜᱼᱟ, ᱡᱟᱦᱟᱸ ᱞᱮᱠᱟ ᱠᱤ ᱠᱩᱲᱤ ᱠᱚ ᱡᱟᱶᱟᱭ ᱟᱠᱟᱫᱮᱭᱟ, ᱱᱤᱛᱚᱜ ᱵᱷᱳᱨ ᱛᱮ ᱩᱱᱤ ᱢᱟᱹᱡᱷᱤ ᱢᱚᱬᱮ ᱦᱚᱲ ᱟᱱᱛᱮ ᱟᱡᱟᱜ ᱠᱟᱹᱢᱤ ᱦᱚᱨᱟ ᱪᱮᱫ ᱦᱚᱸ ᱵᱟᱭ ᱯᱩᱨᱟᱹᱣ ᱟᱠᱟᱱᱟ᱾ ᱥᱟᱶᱛᱮ ᱟᱹᱛᱩ ᱫᱤᱥᱚᱢ ᱨᱮᱦᱚᱸ ᱱᱩᱠᱩ ᱫᱚ ᱡᱟᱭᱜᱟ ᱠᱚᱠᱚ ᱨᱮᱡ ᱠᱚᱣᱟ, ᱦᱟᱥᱟ ᱠᱚ ᱨᱮᱡ ᱠᱚᱣᱟ, ᱥᱟᱶᱛᱮ ᱟᱠᱚ ᱱᱤᱡᱚ ᱚᱲᱟᱜ ᱨᱮᱦᱚᱸ ᱱᱩᱠᱩᱣᱟᱜ ᱫᱚ ᱟᱹᱰᱤᱜᱟᱱ ᱜᱚᱱᱰᱚᱜᱳᱞ ᱦᱮᱱᱟᱜᱼᱟ, ᱡᱟᱦᱟᱸ ᱯᱷᱚᱲᱚ ᱨᱮ ᱠᱤ ᱟᱹᱛᱩ ᱠᱷᱚᱱ ᱢᱤᱫ ᱪᱟᱨᱮᱡ ᱠᱚ ᱥᱟᱦᱟ ᱟᱠᱟᱫ ᱠᱚᱣᱟ᱾ ᱚᱱᱠᱟᱛᱮ ᱧᱮᱞᱮᱫ ᱠᱷᱟᱱ ᱫᱚ ᱱᱤᱛᱚᱜ ᱢᱤᱫ ᱵᱚᱭᱦᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱤᱞᱟᱹ ᱯᱟᱨᱜᱟᱱᱟ ᱞᱮᱠᱟᱛᱮ ᱢᱮᱱᱟᱜ ᱟᱠᱟᱫ ᱜᱮᱭᱟ, ᱢᱮᱱᱠᱷᱟᱱ ᱫᱚ ᱟᱨ ᱵᱟᱨ ᱵᱚᱭᱦᱟ ᱫᱚ ᱥᱮᱸᱜᱮᱞ ᱚᱵᱷᱤᱡᱟᱱ ᱨᱮᱠᱤᱱ ᱢᱮᱥᱟ ᱟᱠᱟᱱᱟ᱾ ᱛᱚ ᱱᱤᱛᱚᱜ ᱱᱚᱰᱮ ᱟᱵᱚᱣᱟᱜ ᱠᱩᱠᱞᱤ ᱨᱟᱠᱟᱵ ᱠᱟᱱᱟ, ᱛᱚ ᱢᱤᱫ ᱵᱚᱭᱦᱟ ᱡᱩᱫᱤ ᱥᱮᱸᱜᱮᱞ ᱚᱵᱷᱤᱡᱟᱱ ᱨᱮ ᱛᱟᱦᱮᱸ ᱠᱟᱛᱮ ᱟᱡᱟᱜ ᱵᱟᱯᱞᱟ ᱵᱮᱨᱮᱞ ᱫᱟᱜ ᱛᱮ ᱛᱚᱨᱟᱣᱮᱫᱼᱟᱭ, ᱢᱮᱱᱠᱷᱟᱱ ᱫᱚ ᱱᱚᱣᱟ ᱪᱮᱛᱟᱱ ᱨᱮ ᱡᱟᱦᱟᱸᱭ ᱡᱤᱞᱟᱹ ᱯᱟᱨᱜᱟᱱᱟ ᱦᱮᱱᱟᱭᱟ, ᱱᱩᱭ ᱪᱮᱫ ᱞᱮᱠᱟᱨᱮ ᱱᱚᱣᱟ ᱠᱟᱛᱷᱟ ᱵᱟᱭ ᱵᱟᱰᱟᱭ ᱫᱟᱲᱮᱭᱟᱜ ᱠᱟᱱᱟ ᱟᱨ ᱱᱚᱣᱟ ᱡᱤᱱᱤᱥ ᱪᱮᱫᱟᱜ ᱵᱟᱭ ᱨᱩᱠᱟᱹᱣᱮᱫᱼᱟ? ᱪᱮ ᱩᱱᱤᱜᱮ ᱱᱚᱣᱟ ᱠᱷᱮᱞ ᱨᱤᱱᱤᱡ ᱢᱟᱥᱴᱟᱨ ᱢᱟᱭᱤᱱᱰ ᱫᱚ? ᱟᱵᱚ ᱥᱟᱶᱛᱟ ᱨᱮᱱ ᱢᱟᱨᱟᱝ ᱢᱟᱨᱟᱝ ᱜᱟᱹᱠᱷᱩᱲᱤᱭᱟᱹ ᱠᱚᱣᱟᱜ ᱚᱲᱟᱜ ᱨᱮᱜᱮ ᱡᱩᱫᱤ ᱱᱚᱝᱠᱟᱱᱟᱜ ᱜᱷᱚᱴᱚᱱᱟ ᱠᱚ ᱧᱮᱞᱚᱜᱼᱟ, ᱛᱮᱦᱮᱧ ᱵᱮᱨᱮᱞ ᱫᱟᱜ ᱛᱮᱠᱚ ᱵᱟᱯᱞᱟᱜᱼᱟ, ᱛᱮᱦᱮᱧ ᱵᱮᱨᱮᱞ ᱫᱟᱜ ᱛᱮᱠᱚ ᱵᱷᱟᱸᱰᱟᱱᱚᱜᱼᱟ, ᱥᱟᱶᱛᱮ ᱱᱚᱝᱠᱟᱱᱟᱜ ᱟᱹᱰᱤᱜᱟᱱ ᱡᱩᱫᱤ ᱥᱚᱢᱟᱡᱽ ᱵᱟᱹᱲᱤᱡ ᱠᱟᱹᱢᱤ ᱦᱚᱨᱟ ᱛᱮᱦᱮᱧ ᱢᱟᱨᱟᱝ ᱢᱟᱨᱟᱝ ᱡᱟᱦᱟᱸ ᱛᱤᱱᱟᱹᱜ ᱟᱵᱚᱨᱮᱱ ᱜᱟᱹᱠᱷᱩᱲᱤᱭᱟᱹ ᱠᱚ ᱦᱮᱱᱟᱜ ᱠᱚᱣᱟ, ᱢᱟᱨᱟᱝ ᱢᱟᱨᱟᱝ ᱯᱚᱫᱚᱵᱤ ᱨᱮ ᱡᱟᱦᱟᱸ ᱛᱤᱱᱟᱹᱜ ᱵᱚ ᱫᱩᱲᱩᱵ ᱟᱠᱟᱫ ᱠᱚᱣᱟ, ᱱᱩᱜᱼᱩ ᱱᱩᱝᱠᱩ ᱠᱚᱜᱮ ᱟᱵᱚᱣᱟᱜ ᱥᱚᱢᱟᱡᱽ ᱫᱚᱠᱚ ᱵᱚᱠᱚᱞ ᱵᱚᱰᱮᱭᱮᱫᱼᱟ᱾ ᱥᱟᱶᱛᱮ ᱟᱵᱚ ᱥᱚᱢᱟᱡᱽ ᱨᱮᱱ ᱡᱟᱦᱟᱸ ᱛᱤᱱᱟᱹᱝ ᱡᱩᱢᱤᱫ ᱟᱠᱟᱱ ᱦᱚᱲ ᱠᱚᱦᱚᱸ ᱱᱩᱠᱩ ᱜᱮᱠᱚ ᱵᱷᱤᱲᱠᱟᱹᱣᱮᱫ ᱠᱚᱣᱟ᱾ ᱟᱫᱚ ᱫᱚᱥ ᱫᱚ ᱮᱴᱟᱜ ᱦᱚᱲᱟᱜ ᱵᱚᱦᱚᱜ ᱨᱮᱠᱚ ᱞᱟᱫᱮ ᱠᱟᱜ ᱠᱟᱱᱟ᱾ ᱟᱫᱚ ᱱᱚᱜᱼᱚᱭ ᱱᱚᱝᱠᱟ ᱛᱤᱱᱟᱹᱝ ᱜᱟᱱ ᱠᱟᱛᱷᱟ ᱠᱚ ᱤᱫᱤᱭᱟᱛᱮ ᱛᱮᱦᱮᱧ ᱥᱟᱱᱛᱟᱲ ᱥᱚᱢᱟᱡᱽ ᱨᱮᱱᱟᱝ ᱨᱤᱛᱤ ᱱᱤᱛᱤ ᱨᱮ ᱛᱮᱦᱮᱧ ᱵᱟᱝ ᱦᱮᱨ ᱮᱵᱷᱮᱱ ᱠᱟᱛᱮ ᱛᱮᱦᱮᱧ ᱩᱲᱤᱭᱟ ᱨᱮᱱ ᱨᱤᱯᱳᱨᱴᱚᱨ ᱠᱚ ᱟᱹᱜᱩᱣᱟᱛᱮ ᱱᱩᱠᱩ ᱟᱵᱚ ᱥᱟᱱᱛᱟᱲ ᱥᱚᱢᱟᱡᱽ ᱠᱚ ᱵᱚᱠᱚᱞ ᱵᱚᱰᱮᱭᱮᱫᱼᱟ, ᱡᱟᱦᱟᱸ ᱫᱚ ମଦ ନ ଖାଇକି ବାହାଘର ବନ୍ଦ ହେଇଛି, ᱱᱚᱝᱠᱟᱱᱟᱜ ᱠᱟᱛᱷᱟ ᱠᱚᱦᱚᱸ ᱠᱚ ᱯᱨᱚᱪᱟᱨ ᱯᱨᱚᱥᱟᱨ ᱦᱚᱪᱚᱭᱮᱫ ᱠᱚᱣᱟ᱾ ᱛᱮᱦᱮᱧ ᱱᱚᱣᱟ ᱠᱚ, ᱱᱚᱜᱼᱚ ᱱᱚᱝᱠᱟᱱᱟᱜ ᱠᱟᱛᱷᱟ ᱠᱚ ᱤᱫᱤᱭᱟᱛᱮ ᱟᱵᱚ ᱥᱚᱢᱟᱡᱽ ᱢᱤᱫᱴᱟᱝ ᱟᱹᱰᱤ ᱢᱟᱨᱟᱝ ᱠᱷᱮᱛᱤᱜᱨᱚᱥᱛᱚᱜ ᱠᱟᱱᱟᱭ᱾ ᱛᱚ ᱫᱮᱞᱟ ᱵᱚ ᱟᱸᱡᱚᱢ ᱞᱮᱜᱮ ᱚᱱᱟ ᱟᱹᱛᱩ ᱨᱮᱱ ᱢᱟᱹᱡᱷᱤ ᱢᱚᱬᱮ ᱦᱚᱲ ᱠᱚᱣᱟᱜ ᱢᱤᱫ ᱵᱟᱨ ᱢᱚᱪᱟ ᱠᱟᱛᱷᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱨᱟᱢᱪᱚᱸᱫᱽᱨᱚ ᱦᱮᱢᱵᱨᱚᱢ, ᱱᱚᱣᱟ ᱟᱹᱛᱩ ᱨᱮᱱ ᱢᱟᱹᱡᱷᱤ ᱵᱟᱵᱟ᱾ ᱱᱚᱰᱮ ᱞᱮ ᱡᱟᱣᱨᱟ ᱟᱠᱟᱱᱟ ᱪᱮᱫ ᱥᱮ ᱯᱟᱹᱨᱟᱹᱣ ᱢᱟᱨᱰᱤ ᱛᱤᱠᱤᱱᱟᱜ ᱵᱟᱯᱞᱟ ᱵᱮᱨᱮᱞ ᱫᱟᱜ ᱛᱮᱠᱚ ᱛᱩᱞᱟᱹᱣᱟ ᱢᱮᱱᱛᱮ᱾ ᱟᱪᱪᱷᱟ᱾ ᱱᱚᱣᱟ ᱱᱤᱭᱟᱹ ᱥᱩᱨ ᱥᱟᱺᱜᱤᱧ ᱨᱤᱱ ᱢᱟᱹᱡᱷᱤ ᱠᱚᱞᱤᱧ ᱦᱚᱦᱚᱣᱟᱫ ᱠᱚᱣᱟ, ᱱᱚᱣᱟ ᱛᱤᱱᱟᱹᱜ ᱠᱟᱱᱟ ᱥᱟᱹᱨᱤ, ᱛᱤᱱᱟᱹᱜ ᱠᱟᱱᱟ ᱠᱷᱟᱹᱞᱤ, ᱚᱱᱟ ᱵᱚ ᱛᱩᱞᱟᱹ ᱡᱚᱠᱷᱟᱭᱟ᱾ ᱟᱫᱚ ᱚᱱᱠᱟᱛᱮ ᱩᱱᱠᱤᱱ ᱠᱤᱱ ᱴᱷᱟᱹᱣᱠᱟᱹ ᱞᱮᱜᱼᱟ 28 ᱛᱟᱹᱨᱤᱠᱷ ᱵᱟᱯᱞᱟ, ᱚᱱᱟ ᱞᱮ ᱨᱩᱠᱟᱹᱣ ᱠᱮᱜᱼᱟ᱾ ᱱᱚᱝᱠᱟᱞᱤᱧ ᱩᱭᱦᱟᱹᱨ ᱠᱮᱜᱼᱟ ᱟᱨ ᱢᱟᱹᱡᱷᱤ ᱠᱚᱴᱷᱮᱱ ᱜᱚᱲᱚ ᱞᱤᱧ ᱤᱫᱤ ᱠᱮᱜᱼᱟ᱾ ᱱᱚᱝᱠᱟ ᱛᱮᱢᱟ ᱥᱟᱱᱟᱢ ᱢᱟᱲᱟᱝ ᱢᱟᱹᱡᱷᱤ ᱡᱟᱦᱟᱸ ᱠᱚ ᱛᱟᱦᱮᱸ ᱠᱟᱱᱟ, ᱩᱱᱠᱩ ᱢᱟ ᱟᱹᱰᱤ ᱴᱟᱴᱠᱟ ᱠᱚ ᱢᱩᱪᱟᱹᱫᱚᱜ ᱠᱟᱱᱟ᱾ ᱪᱮᱫ ᱦᱚᱸ ᱵᱟᱝᱟ, ᱚᱱᱟ ᱫᱚ ᱟᱹᱰᱤ ᱵᱮᱠᱟᱨ ᱠᱟᱛᱷᱟ ᱠᱟᱱᱟ, ᱯᱩᱨᱟᱹ ᱥᱩᱫ ᱮᱲᱮ ᱠᱟᱱᱟ᱾ ᱮᱱᱠᱷᱟᱱ ᱪᱮᱫ ᱞᱮᱠᱟᱨᱮ ᱛᱮᱦᱮᱧ ᱢᱤᱫᱴᱟᱝ ᱨᱤᱯᱳᱨᱴᱚᱨ ᱚᱱᱠᱟᱱ ᱱᱤᱭᱩᱡᱽ ᱮ ᱤᱫᱤᱭᱟ? ᱱᱩᱭ ᱨᱤᱯᱳᱨᱴᱚᱨ ᱪᱮᱛᱟᱱ ᱨᱮ ᱪᱮᱫ ᱮᱠᱥᱚᱱ ᱯᱮ ᱤᱫᱤᱭᱮᱫᱼᱟ? ᱚᱱᱟ ᱱᱟᱦᱟᱜ ᱟᱞᱮ ᱞᱮ ᱪᱮᱥᱴᱟ ᱟᱠᱟᱜᱼᱟ ᱟᱨ ᱟᱹᱰᱤ ᱥᱚᱠᱛᱚ ᱠᱮᱴᱮᱡ ᱠᱟᱛᱮ ᱜᱮᱞᱮ ᱪᱮᱥᱴᱟᱭᱮᱫᱼᱟ᱾ ᱩᱱᱤ ᱩᱰᱤᱭᱟᱹ ᱥᱟᱱᱛᱟᱲᱟᱜ ᱪᱮᱫ ᱢᱤᱫᱴᱟᱝ ᱜᱟᱱᱮ ᱵᱟᱲᱟᱭᱟ? ᱦᱳᱭ, ᱛᱮᱦᱮᱧ ᱟᱨᱦᱚᱸᱭ ᱞᱟᱹᱭ ᱦᱚᱪᱚᱭᱮᱫᱼᱟ ᱡᱮ 50,000 ᱴᱟᱠᱟ ᱦᱚᱸᱯᱮ ᱡᱩᱨᱤᱢᱟᱱᱟ ᱟᱠᱟᱫᱮᱭᱟ, ᱱᱚᱝᱠᱟ ᱠᱚ ᱪᱮᱫ ᱦᱩᱭ ᱟᱠᱟᱱᱟ? ᱮᱠᱫᱚᱢ ᱯᱩᱨᱟᱹ ᱮᱲᱮ ᱠᱟᱱᱟ ᱱᱚᱣᱟ ᱫᱚ᱾ ᱟᱫᱚ ᱪᱮᱫ ᱱᱟᱦᱟᱜ, ᱪᱮᱫ ᱮᱠᱥᱚᱱ ᱯᱮ ᱤᱫᱤᱭᱟᱠᱚ? ᱟᱵᱚᱨᱤᱱ ᱦᱚᱲ ᱡᱩᱢᱤᱫ ᱠᱟᱛᱮᱱ ᱩᱱᱤ ᱛᱤᱱᱟᱹᱜ ᱮ ᱵᱟᱲᱟᱭᱟ, ᱩᱱᱤ ᱡᱮᱨᱟ ᱦᱩᱭᱩᱜᱼᱟ᱾ ᱥᱟᱱᱛᱟᱲᱟᱜ ᱤᱫᱤ ᱠᱟᱛᱮᱱ ᱨᱤᱯᱳᱨᱴᱚᱨ ᱡᱮᱨᱟ ᱦᱩᱭᱩᱜᱼᱟ᱾ ᱟᱫᱚ ᱵᱟᱝ, ᱟᱵᱚᱨᱮᱱ ᱦᱚᱲ ᱜᱮ ᱱᱚᱝᱠᱟ ᱠᱚ ᱥᱤᱠᱷᱟᱹᱣ ᱯᱟᱲᱦᱟᱣᱮᱫ ᱠᱚᱣᱟ, ᱟᱵᱚᱣᱟᱜ ᱥᱚᱢᱟᱡᱽ ᱥᱟᱶᱛᱟ ᱠᱚ ᱞᱟᱯᱟ ᱞᱚᱸᱰᱚᱭᱮᱫᱼᱟ, ᱱᱚᱣᱟ ᱤᱫᱤ ᱠᱟᱛᱮ ᱪᱮᱫ ᱵᱮᱱ ᱨᱚᱲᱟ? ᱱᱚᱣᱟ ᱤᱫᱤ ᱠᱟᱛᱮ ᱫᱚ ᱟᱹᱰᱤ ᱜᱟᱱ ᱨᱚᱲ ᱥᱟᱱᱟᱭᱮᱫ ᱞᱤᱧᱟ᱾ ᱟᱨ ᱟᱹᱞᱤᱧ ᱞᱮᱠᱟᱜᱮ ᱯᱟᱞᱮᱱ ᱟᱹᱰᱤ ᱜᱟᱱ ᱚᱱᱛᱚᱨ ᱨᱮ ᱵᱟᱫᱷᱟᱜ ᱠᱟᱱ ᱜᱮᱭᱟ᱾ ᱱᱩᱠᱩ ᱢᱟᱹᱡᱷᱤ ᱠᱚ ᱵᱟᱲᱟᱭ ᱧᱟᱢᱮᱫ ᱜᱮᱭᱟ ᱵᱚ, ᱴᱷᱤᱠᱟᱹᱭᱮᱫᱼᱟ ᱵᱚ᱾ ᱥᱟᱹᱨᱤᱜᱮ ᱟᱹᱞᱤᱧ ᱩᱱᱟᱹᱜ ᱞᱤᱧ ᱨᱮᱸᱜᱮᱡᱼᱟ, ᱯᱟᱹᱨᱣᱟᱹ ᱵᱟᱹᱞᱤᱧ ᱧᱩ ᱞᱮᱠᱷᱟᱱ ᱵᱟᱹᱞᱤᱧ ᱛᱟᱦᱮᱸ ᱫᱟᱲᱮᱭᱟᱜᱼᱟ, ᱢᱤᱫᱴᱟᱝ ᱵᱟᱯᱞᱟ ᱵᱟᱹᱞᱤᱧ ᱛᱩᱞᱟᱹᱣ ᱫᱟᱲᱮᱭᱟᱜᱼᱟ, ᱱᱚᱣᱟ ᱥᱚᱢᱵᱷᱚᱵ ᱢᱚᱴᱮ ᱵᱟᱝ ᱠᱟᱱᱟ᱾ ᱦᱳᱭ, ᱟᱫᱚ ᱱᱚᱝᱠᱟ ᱜᱮᱠᱚ ᱨᱚᱲ ᱦᱚᱪᱚᱭᱮᱫᱼᱟ ᱠᱚ, ᱛᱮᱦᱮᱧ ᱯᱟᱹᱨᱣᱟᱹ ᱵᱟᱝᱠᱷᱟᱱ ᱟᱨ 50,000 ᱠᱚ ᱰᱟᱸᱰᱚᱢ ᱠᱮᱫ ᱞᱮᱭᱟ, ᱱᱚᱣᱟ ᱠᱷᱟᱹᱛᱤᱨ ᱵᱟᱯᱞᱟ ᱠᱚ ᱵᱚᱱᱫ ᱟᱠᱟᱱᱟ᱾ ᱯᱩᱨᱟᱹ ᱮᱲᱮ ᱠᱟᱱᱟ ᱱᱚᱣᱟ᱾ ᱴᱷᱤᱠ ᱜᱮᱭᱟ᱾ ᱡᱚᱛᱚ ᱮᱲᱮ ᱠᱟᱱᱟ᱾ ᱦᱩᱭᱩᱜ ᱠᱟᱱᱟ ᱥᱤᱱᱜᱟᱹ ᱢᱟᱨᱰᱤ, ᱟᱹᱛᱩ ᱦᱩᱭᱩᱜ ᱠᱟᱱᱟ ᱠᱟᱫᱚ ᱵᱚᱥᱚᱱᱛᱚ ᱠᱚᱞᱚᱱᱤ᱾ ᱪᱮᱫ? ᱫᱩᱲᱩᱵ ᱟᱠᱟᱱᱟ ᱯᱟᱨᱟᱣ ᱢᱟᱨᱰᱤᱭᱟᱜ ᱵᱟᱯᱞᱟ ᱞᱮ ᱨᱟᱹᱯᱩᱫ ᱟᱠᱟᱜᱼᱟ, ᱚᱱᱟ ᱠᱚ ᱫᱚᱥᱮ ᱞᱮᱭᱟ᱾ ᱪᱮᱫᱟᱜ ᱯᱮ ᱨᱟᱹᱯᱩᱫ ᱠᱮᱜᱼᱟ ᱛᱟᱭ ᱵᱟᱯᱞᱟ? ᱟᱫᱚ ᱟᱞᱮ ᱢᱟ ᱢᱟᱹᱡᱷᱤ ᱵᱟᱵᱟ ᱦᱚᱸ ᱵᱟᱠᱚ ᱡᱚᱲᱟᱣ ᱟᱠᱟᱫ ᱞᱮᱭᱟ, ᱢᱚᱬᱮ ᱦᱚᱲ ᱦᱚᱸ ᱵᱟᱝᱟ, ᱚᱱᱟ ᱠᱷᱟᱹᱛᱤᱨ ᱛᱮ ᱵᱟᱯᱞᱟ ᱞᱮ ᱨᱟᱹᱯᱩᱫ ᱟᱠᱟᱫ᱾ ᱢᱤᱫ ᱵᱟᱨ ᱦᱚᱲ ᱱᱚᱣᱟ ᱢᱚᱬᱮ ᱛᱩᱨᱩᱭ ᱴᱚᱞᱟ ᱨᱮᱱ ᱢᱚᱬᱮ ᱦᱚᱲ ᱠᱚ ᱢᱟᱹᱡᱷᱤ ᱠᱚ ᱡᱟᱣᱨᱟ ᱠᱟᱛᱮ᱾ ᱦᱮᱸ, ᱯᱟᱹᱨᱣᱟᱹ ᱵᱟᱭ ᱮᱢᱟᱫ ᱯᱮᱛᱮ ᱯᱟᱨᱟ ᱵᱟᱯᱞᱟ ᱯᱮ ᱨᱟᱹᱯᱩᱫ ᱟᱠᱟᱫ? ᱵᱟᱝᱟ, ᱢᱤᱪᱷᱟᱹ ᱠᱟᱛᱷᱟ ᱠᱟᱱᱟ ᱱᱚᱣᱟ ᱠᱚᱫᱚ᱾ ᱟᱨ ᱯᱩᱭᱥᱟᱹ ᱯᱮ ᱡᱩᱨᱤᱢᱟᱱᱟ ᱟᱠᱟᱫᱮᱭᱟ ᱪᱮᱞᱮᱱ 50,000? ᱯᱩᱭᱥᱟᱹ ᱦᱚᱸ ᱵᱟᱞᱮ ᱡᱩᱨᱤᱢᱟᱱᱟ ᱟᱠᱟᱫᱮᱭᱟ, ᱚᱱᱟ ᱫᱚ ᱢᱤᱪᱷᱟᱹ ᱠᱟᱱᱟ᱾ ᱡᱚᱛᱚ ᱡᱟᱦᱟᱸ ᱞᱮᱠᱟᱨᱮ ᱱᱩᱠᱩ ᱢᱟᱹᱡᱷᱤ ᱢᱚᱬᱮ ᱦᱚᱲᱤᱧ ᱞᱮᱵᱮᱫ ᱞᱟᱸᱰᱷᱚ ᱠᱚᱢᱟ, ᱚᱱᱟ ᱨᱤᱠᱟᱹ ᱠᱟᱛᱮ ᱱᱩᱭ ᱫᱚᱭ ᱢᱮᱱ ᱟᱠᱟᱫᱼᱟ᱾ ᱵᱟᱠᱷᱟᱱ ᱟᱞᱮ ᱢᱟᱞᱮ ᱢᱮᱱ ᱟᱠᱟᱫᱼᱟ, ᱟᱞᱮᱭᱟᱜ ᱨᱤᱛᱤ ᱠᱩᱛᱤ ᱛᱮ ᱪᱟᱞᱟᱜ ᱢᱟ, ᱨᱟᱡᱽᱱᱤᱛᱤ ᱛᱮ ᱪᱟᱞᱟᱜ ᱢᱟ, ᱪᱮᱠᱟ ᱵᱟᱞᱮ ᱵᱟᱯᱞᱟ ᱢᱮᱭᱟ, ᱪᱮᱠᱟ ᱵᱟᱞᱮ ᱤᱛᱩᱫ ᱥᱤᱸᱫᱩᱨᱮᱭᱟ? ᱟᱞᱮᱭᱟᱜ ᱜᱮ ᱪᱮᱫ ᱦᱚᱸ ᱵᱟᱝ, ᱱᱩᱭ ᱢᱟ ᱟᱠᱚ ᱫᱷᱚᱱ ᱠᱤᱥᱟᱹᱬ ᱯᱩᱭᱥᱟᱹ ᱠᱤᱥᱟᱹᱬ ᱛᱚ, ᱡᱚᱛᱚᱣᱟᱜ ᱟᱠᱚ ᱚᱛ ᱦᱟᱥᱟ ᱠᱚ ᱨᱮᱡᱮᱫ ᱞᱮᱭᱟ᱾ ᱦᱚᱯᱚᱱ ᱮᱨᱟ ᱦᱚᱸ ᱰᱟᱢᱟᱰᱩᱞ ᱠᱟᱛᱮ ᱠᱚ ᱟᱲᱟᱜ ᱜᱤᱰᱤ ᱠᱟᱠᱚᱣᱟ᱾ ᱱᱚᱜᱼᱚ ᱱᱚᱝᱠᱟ ᱜᱮ ᱫᱤᱱ ᱦᱤᱞᱳᱜ ᱜᱮ ᱪᱟᱹᱞᱩᱜ ᱠᱟᱱᱟ᱾ ᱟᱨ ᱟᱠᱚ ᱜᱮ ᱱᱟᱦᱟᱜ ᱟᱹᱰᱤ ᱢᱟᱨᱟᱝ ᱱᱮᱛᱟ ᱠᱚᱨᱮ ᱢᱮᱱᱟᱜ ᱠᱚᱣᱟ, ᱟᱨ ᱜᱮ ᱟᱠᱚ ᱜᱮ ᱱᱚᱜᱼᱚ ᱱᱚᱝᱠᱟ ᱠᱚ ᱠᱟᱹᱢᱤ ᱠᱟᱱᱟ᱾ ᱚᱱᱟ ᱵᱟᱞᱮ ᱠᱩᱥᱤᱭᱟᱜ ᱠᱟᱱᱟ᱾ ᱰᱷᱮᱨ ᱛᱮᱫ ᱜᱮ ᱱᱩᱠᱩ ᱢᱟ ᱟᱞᱮ ᱢᱟ ᱠᱚ ᱴᱚᱞᱟ ᱦᱚᱲ ᱦᱚᱸ ᱢᱟᱹᱡᱷᱤ ᱢᱚᱬᱮ ᱦᱚᱲ ᱠᱚ ᱞᱮᱵᱮᱫ ᱞᱟᱸᱰᱷᱚᱭᱮᱫ ᱞᱮᱭᱟ᱾ ᱟᱨ ᱠᱚᱫᱚ ᱧᱩᱛᱩᱢ ᱫᱚ ᱫᱷᱚᱱᱩ ᱴᱩᱰᱩ᱾ ᱟᱫᱚ ᱥᱮᱸᱜᱮᱞ ᱚᱵᱷᱤᱡᱟᱱ ᱩᱱᱠᱩ ᱠᱚ ᱛᱩᱞᱟᱹᱣᱟ ᱢᱮᱱᱛᱮ, ᱠᱷᱟᱱ ᱢᱟᱹᱡᱷᱤ ᱢᱚᱬᱮ ᱠᱚᱫᱚ ᱱᱚᱰᱮ ᱫᱚ ᱵᱟᱠᱚ ᱡᱚᱲᱟᱣ ᱟᱠᱟᱫ ᱠᱚᱣᱟ᱾ ᱚᱱᱟ ᱠᱷᱟᱹᱛᱤᱨ ᱩᱱᱠᱩ ᱛᱟᱭᱚᱢ ᱫᱚᱞᱮ ᱫᱟᱵᱚᱱ ᱠᱮᱫ ᱠᱚᱣᱟ, ᱱᱚᱣᱟ ᱫᱚ ᱟᱯᱮᱭᱟᱜ ᱡᱳᱨ ᱨᱮᱫᱚ ᱵᱟᱭ ᱦᱩᱭᱩᱜᱼᱟ᱾ ᱱᱚᱰᱮᱱ ᱠᱚ ᱢᱮᱱᱟᱜ ᱞᱮᱭᱟ ᱟᱞᱮ, ᱱᱚᱰᱮ ᱨᱟᱺᱰᱤ ᱵᱩᱰᱷᱤ ᱥᱩᱢᱩᱝ ᱦᱚᱸ ᱵᱟᱹᱱᱩᱜ ᱠᱚᱣᱟ, ᱠᱚᱲᱟ ᱠᱩᱲᱤ ᱡᱚᱛᱚ ᱢᱮᱱᱟᱜ ᱞᱮᱭᱟ᱾ ᱚᱱᱟ ᱠᱚ ᱦᱟᱺᱰᱤ ᱠᱷᱟᱹᱛᱤᱨ ᱨᱮ ᱵᱟᱯᱞᱟᱭ ᱵᱚᱱᱫ ᱟᱠᱟᱫ, ᱚᱱᱟ ᱠᱚᱠᱚ ᱞᱟᱹᱭᱮᱜᱼᱟ, ᱚᱱᱟ ᱠᱷᱟᱹᱛᱤᱨ ᱟᱞᱮ ᱫᱚ ᱵᱟᱞᱮ ᱠᱩᱥᱤᱜ ᱠᱟᱱᱟ᱾ ᱟᱨ ᱢᱤᱰᱤᱭᱟ ᱠᱚᱨᱮ ᱠᱚ ᱟᱲᱟᱜ ᱟᱠᱟᱫ, ᱱᱤᱭᱩᱡᱽ ᱠᱚᱨᱮ, ᱦᱟᱺᱰᱤ ᱠᱷᱟᱹᱛᱤᱨ ᱵᱟᱯᱞᱟ ᱵᱚᱱᱫ, ᱚᱱᱟ ᱠᱚᱜᱮ, ᱚᱱᱟ ᱠᱚᱫᱚ ᱡᱚᱛᱚ ᱮᱲᱮ ᱠᱟᱛᱷᱟ᱾ ᱟᱞᱮ ᱴᱚᱞᱟ ᱦᱚᱸᱠᱚ ᱵᱟᱲᱟᱭ ᱜᱮ ᱦᱟᱺᱰᱤ ᱯᱟᱹᱣᱨᱟᱹ ᱢᱟ ᱟᱹᱠᱷᱨᱤᱧ ᱢᱟ ᱵᱚᱱᱫ ᱜᱮᱭᱟ ᱢᱮᱱᱛᱮ᱾ ᱩᱱᱟᱹᱜ ᱥᱮᱫᱟᱭ ᱠᱷᱚᱱ ᱞᱮ ᱵᱚᱱᱫ ᱟᱠᱟᱫᱼᱟ᱾ ᱵᱚᱱᱫ ᱟᱠᱟᱫ, ᱪᱮᱫ ᱞᱮᱠᱟᱨᱮ ᱦᱟᱺᱰᱤ ᱯᱟᱹᱣᱨᱟᱹ ᱠᱷᱟᱹᱛᱤᱨ ᱟᱞᱮ ᱠᱚᱫᱚ ᱵᱟᱭ ᱵᱟᱯᱞᱟ ᱟᱠᱟᱫ ᱞᱮᱭᱟ᱾ 10-15 ᱵᱚᱨᱥᱚ ᱦᱟᱺᱰᱤ ᱯᱟᱹᱣᱨᱟᱹ ᱵᱚᱱᱫ ᱟᱠᱟᱱᱟ ᱱᱚᱣᱟ ᱴᱚᱞᱟ ᱨᱮ᱾ ᱡᱟᱦᱟᱸ ᱵᱟᱯᱞᱟ ᱪᱮᱫ ᱠᱷᱟᱹᱛᱤᱨ ᱱᱟᱦᱟᱜ ᱯᱮ ᱵᱚᱱᱫ ᱠᱮᱜᱼᱟ? ᱵᱟᱯᱞᱟ ᱫᱚᱞᱮ ᱵᱚᱱᱫ ᱠᱮᱜᱼᱟ ᱫᱚ, ᱱᱩᱠᱩ ᱫᱚ ᱥᱮᱸᱜᱮᱞ ᱚᱵᱷᱤᱡᱟᱱ ᱵᱚᱞᱮ, ᱚᱠᱟᱨᱮᱱ ᱦᱟᱸᱰᱮᱱ ᱦᱟᱸᱰᱮᱱ ᱠᱚᱠᱚ ᱟᱹᱜᱩ ᱜᱚᱫ ᱟᱠᱟᱫ ᱠᱚᱣᱟ, ᱩᱱᱠᱩ ᱠᱚ ᱵᱟᱯᱞᱟᱭᱟ᱾ ᱚᱱᱟ ᱫᱚ ᱛᱷᱚᱲᱮ ᱟᱞᱮ ᱫᱚᱞᱮ ᱦᱮᱸ, ᱵᱟᱞᱮ ᱦᱮᱸ᱾ ᱟᱨ ᱟᱞᱮ ᱥᱟᱞᱟᱜ ᱴᱚᱞᱟ ᱨᱮᱦᱚᱸ ᱵᱟᱠᱚ ᱯᱚᱴᱟᱜᱼᱟ ᱱᱩᱠᱩ, ᱪᱮᱫ ᱦᱚᱸ ᱵᱟᱝ᱾ ᱢᱟᱹᱡᱷᱤ ᱢᱮᱱᱟᱜ ᱠᱚᱣᱟ, ᱩᱱᱠᱩ ᱩᱱᱤ ᱵᱟᱝ ᱡᱚᱲᱟᱣ ᱛᱮᱫᱚ ᱵᱟᱯᱞᱟ ᱫᱚ ᱚᱠᱚᱭ ᱦᱚᱸ ᱵᱟᱠᱚ ᱦᱮᱸ ᱜᱮᱭᱟ᱾ 50,000 ᱪᱮᱞᱮᱱ ᱯᱮ ᱵᱟᱨᱚ ᱰᱟᱸᱰᱚᱢ ᱟᱠᱟᱫᱟ? ᱡᱚᱛᱚ ᱮᱲᱮ ᱠᱟᱛᱷᱟ ᱠᱟᱱᱟ᱾ ᱚᱱᱟ ᱠᱚᱫᱚ ᱡᱚᱛᱚ ᱮᱲᱮ ᱠᱟᱛᱷᱟ᱾ ᱰᱟᱸᱰᱚᱢ ᱦᱚᱸ ᱵᱟᱞᱮ ᱰᱟᱸᱰᱚᱢ ᱟᱠᱟᱫ ᱠᱚᱣᱟ, ᱥᱮ ᱪᱮᱫ ᱦᱚᱸ ᱵᱟᱝᱟ᱾ ᱟᱠᱚ ᱫᱚ ᱫᱟᱫᱟᱜᱤᱨᱤ ᱜᱮᱠᱚ ᱫᱮᱠᱷᱟᱜ ᱱᱚᱣᱟ ᱠᱚ᱾ ᱟᱪᱪᱷᱟ᱾ 50 ᱯᱩᱭᱥᱟᱹ ᱦᱚᱸ ᱵᱟᱞᱮ ᱠᱚᱭ ᱟᱠᱟᱫ ᱠᱚᱣᱟ᱾ ᱟᱪᱪᱷᱟ᱾ ᱦᱚᱲ ᱜᱮᱛᱚ ᱵᱟᱠᱚ ᱥᱩᱨᱩᱜ ᱠᱟᱱᱟ᱾ ᱟᱞᱮ ᱱᱚᱣᱟ ᱫᱩᱲᱩᱵ, ᱥᱚᱢᱟᱡᱽ ᱫᱩᱲᱩᱵ ᱨᱮ ᱡᱟᱦᱟᱸ ᱛᱤᱨᱮ ᱦᱚᱦᱚᱣᱟᱫ ᱠᱚ ᱠᱷᱟᱱ ᱡᱟᱣᱨᱟ ᱦᱚᱸ ᱵᱟᱝᱟ, ᱫᱩᱲᱩᱵ ᱦᱚᱸ ᱵᱟᱝᱟ, ᱪᱮᱫ ᱦᱚᱸ ᱵᱟᱝᱟ, ᱟᱨ ᱦᱟᱱᱟ ᱱᱚᱣᱟ ᱠᱷᱟᱹᱞᱤ ᱵᱮᱠᱟᱨ ᱛᱮᱠᱚ ᱵᱚᱫᱱᱟᱢᱮᱫ ᱞᱮᱭᱟ᱾ ᱡᱤᱞᱟ ᱯᱟᱨᱜᱟᱱᱟ ᱢᱮᱱᱟᱭᱟ᱾ ᱦᱳᱭ, ᱡᱤᱞᱟ ᱯᱟᱨᱜᱟᱱᱟ ᱵᱚᱠᱚᱛ ᱠᱚᱲᱟ ᱜᱮ ᱱᱟᱦᱟᱜ ᱚᱱᱠᱟ, ᱩᱱᱤ ᱢᱟ ᱯᱟᱨᱜᱟᱱᱟ ᱠᱟᱱᱟᱭ, ᱯᱩᱨᱟᱹ ᱫᱤᱥᱚᱢ ᱥᱩᱥᱟᱹᱨᱤᱭᱟᱹ᱾ ᱟᱨ ᱪᱮᱫ ᱞᱮᱠᱟ ᱱᱚᱝᱠᱟᱭ ᱠᱟᱹᱢᱤ ᱫᱟᱲᱮᱭᱟᱜᱼᱟ? ᱚᱱᱟ ᱠᱚᱫᱚ ᱚᱠᱚᱭ ᱠᱩᱥᱤᱜᱼᱟᱭ? ᱫᱤᱥᱚᱢᱮ ᱥᱩᱥᱟᱹᱨᱤᱭᱟᱹ, ᱯᱩᱨᱟᱹ ᱩᱱᱤ ᱢᱟ ᱯᱟᱨᱜᱟᱱᱟ ᱠᱟᱱᱟᱭ᱾ ᱟᱨ ᱱᱚᱝᱠᱟ ᱜᱮ ᱟᱡᱟᱜ ᱚᱲᱟᱜ ᱨᱮ ᱵᱮᱨ ᱫᱟᱜ ᱛᱮ ᱵᱟᱯᱞᱟ ᱦᱩᱭ ᱫᱟᱲᱮᱭᱟᱜᱼᱟ? ᱱᱚᱣᱟ ᱫᱚ ᱢᱚᱴᱷᱮ ᱢᱚᱴᱷᱮ ᱟᱞᱮ ᱫᱚ ᱵᱟᱞᱮ ᱦᱩᱭ ᱦᱚᱪᱚᱣᱟᱜᱼᱟ᱾ ᱱᱚᱣᱟ ᱠᱟᱛᱷᱟ ᱠᱚ ᱟᱡ ᱯᱮ ᱵᱟᱲᱟᱭ ᱦᱚᱪᱚ ᱟᱠᱟᱫᱮᱭᱟ ᱪᱮ ᱵᱟᱝᱜᱮ? ᱵᱟᱲᱟᱭ ᱜᱮᱭᱟ᱾ ᱵᱟᱲᱟᱭ ᱜᱮᱭᱟ᱾ ᱫᱚᱞᱮ ᱦᱚᱦᱚᱣᱟᱭ ᱠᱟᱱ ᱜᱮᱭᱟ ᱠᱚ, ᱠᱚᱲᱟ ᱵᱚᱭᱦᱟ ᱠᱚ, ᱵᱟᱭ ᱥᱩᱨᱩᱜ ᱠᱟᱱᱟ᱾ ᱥᱩᱨ ᱜᱮ ᱱᱚᱝᱠᱟ ᱢᱟᱨᱟᱝ ᱢᱟᱨᱟᱝ ᱫᱩᱲᱩᱵ ᱢᱤᱴᱤᱝ ᱠᱚᱨᱮ ᱵᱟᱭ ᱥᱩᱨᱩᱜ ᱠᱟᱱᱟ᱾ ᱟᱨ ᱪᱮᱫ ᱞᱮᱠᱟᱛᱮ ᱵᱟᱲᱟᱭᱟᱭ ᱱᱚᱣᱟ ᱠᱚ ᱫᱟᱹᱵᱤᱭᱮᱫᱼᱟ ᱪᱮ ᱵᱟᱠᱚ ᱫᱟᱹᱵᱤᱭᱮᱫᱼᱟ ᱢᱮᱱᱛᱮ? ᱵᱟᱲᱟᱭ ᱜᱮᱭᱟ, ᱦᱮᱞᱮ ᱵᱟᱭ ᱫᱷᱚᱨᱟᱜ ᱠᱟᱱᱟᱭ ᱟᱞᱮ ᱥᱟᱢᱟᱝ ᱨᱮ᱾ ᱦᱟᱱᱛᱮ ᱨᱮ ᱛᱟᱠᱚ ᱛᱟᱦᱮᱸ ᱠᱚᱜ ᱠᱟᱱᱟ, ᱢᱟ ᱥᱮᱱᱴᱟᱨ ᱡᱟᱭᱜᱟ ᱨᱮ ᱢᱮᱱᱟᱭᱟ ᱪᱮ ᱠᱟᱢᱟᱠᱷᱤᱭᱟᱹ ᱨᱮ᱾ ᱟᱪᱪᱷᱟ᱾ ᱟᱫᱚ ᱱᱚᱱᱛᱮ ᱠᱷᱚᱱᱟᱜ ᱡᱟᱦᱟᱱᱟᱜ ᱠᱚ ᱪᱤᱠᱟᱹᱭᱮᱫ ᱠᱚ ᱡᱚᱲᱟᱣᱮ ᱠᱟᱱᱟ, ᱡᱟᱦᱟᱸ ᱛᱮᱨᱮ ᱠᱟᱨᱵᱟᱨᱮᱜᱼᱟᱭ᱾ ᱟᱨᱮ ᱞᱟᱹᱭ ᱦᱚᱪᱚᱭᱟ ᱵᱟᱨᱚᱱ ᱟᱠᱟᱫᱮᱭᱟ ᱯᱮ, ᱱᱚᱣᱟ ᱠᱟᱛᱷᱟ ᱛᱤᱱᱟᱹᱜ ᱥᱟᱹᱨᱤᱭᱟ? ᱵᱟᱭ ᱵᱟᱨᱚᱱ ᱟᱠᱟᱫᱮᱭᱟ, ᱩᱱᱤ ᱫᱚ ᱠᱷᱟᱹᱞᱤ ᱡᱟᱹᱨᱤ ᱮᱢ ᱟᱠᱟᱣᱟᱫᱮᱭᱟ᱾ ᱱᱚᱣᱟ ᱴᱚᱞᱟ ᱨᱮ ᱪᱮᱫ ᱠᱚᱭ ᱵᱷᱩᱞᱮᱜᱼᱟᱭ ᱟᱨ ᱦᱚᱲ ᱥᱟᱞᱟᱜ ᱵᱟᱭ ᱡᱚᱴᱟᱜ ᱠᱟᱱᱟᱭ, ᱢᱟᱹᱡᱷᱤ ᱵᱟᱵᱟ ᱦᱚᱦᱚ ᱨᱮ ᱡᱟᱣᱨᱟ ᱨᱮ ᱵᱟᱭ ᱫᱩᱲᱩᱵ ᱠᱟᱱᱟ, ᱦᱟᱹᱱᱤ ᱱᱟᱹᱭ ᱦᱟᱱᱟ ᱱᱚᱣᱟᱭ ᱨᱮᱡᱮᱫ ᱠᱚᱣᱟᱭ, ᱚᱱᱟ ᱠᱷᱟᱹᱛᱤᱨ ᱛᱮ ᱩᱱᱤ ᱫᱚ ᱢᱟᱹᱡᱷᱤ ᱵᱟᱵᱟ ᱡᱟᱹᱨᱤ ᱮᱢ ᱟᱠᱟᱫᱮ ᱠᱷᱟᱹᱛᱤᱨ ᱟᱡ ᱥᱟᱞᱟᱜ ᱵᱟᱞᱮ ᱪᱚᱲᱟᱜ ᱠᱟᱱᱟ᱾ ᱵᱟᱨᱚᱱ ᱦᱤᱥᱟᱹᱵ ᱫᱚ ᱵᱟᱝᱟ᱾ ᱱᱩᱭᱮ ᱵᱷᱮᱜᱟᱨ ᱟᱠᱟᱱᱟᱞᱮ ᱟᱞᱮ, ᱠᱷᱟᱹᱞᱤ ᱟᱡ ᱥᱟᱞᱟᱜ ᱵᱟᱵᱚ ᱪᱚᱲᱟᱜᱼᱟ, ᱛᱤᱱᱟᱹᱜ ᱫᱤᱱ ᱱᱩᱭ ᱟᱵᱚ ᱦᱚᱨ ᱛᱮᱵᱚ ᱟᱹᱜᱩᱭᱮᱭᱟ ᱢᱮᱱᱛᱮ ᱞᱮ ᱢᱮᱱᱮᱫᱼᱟ᱾ ᱦᱮᱞᱮ ᱟᱡ ᱫᱚ ᱟᱞᱮ ᱥᱟᱞᱟᱜ ᱵᱟᱭ ᱥᱟᱢᱤᱞᱚᱜ ᱠᱟᱱᱟ, ᱦᱚᱨ ᱛᱮ ᱵᱟᱭ ᱦᱤᱡᱩᱜ ᱫᱚ ᱵᱟᱭ ᱪᱮᱥᱴᱟᱭᱟ, ᱦᱟᱱᱮ ᱮᱴᱟᱜ ᱥᱮᱸᱜᱮᱞ ᱚᱵᱷᱤᱡᱟᱱ ᱪᱤᱞᱤ ᱥᱟᱞᱟᱜ ᱡᱚᱴᱟᱜ ᱠᱟᱱᱟᱭ, ᱩᱱᱠᱩ ᱥᱟᱞᱟᱜ ᱮ ᱫᱚᱲᱚᱜ ᱠᱟᱱᱟ, ᱫᱤᱠᱩ ᱯᱩᱥᱤ ᱥᱟᱞᱟᱜ, ᱟᱞᱮ ᱥᱟᱞᱟᱜ ᱫᱚ ᱵᱟᱝ᱾ ᱟᱞᱮ ᱞᱮ ᱵᱟᱯᱞᱟ ᱦᱚᱪᱚ ᱠᱚᱣᱟ, ᱚᱱᱠᱟ ᱢᱟ ᱫᱩᱱᱤᱭᱟᱹ ᱴᱚᱞᱟ ᱨᱮ ᱚᱱᱠᱟ ᱠᱚ ᱠᱚᱨᱟᱣ ᱫᱟᱲᱮᱭᱟᱜᱼᱟ᱾ ᱦᱟᱹᱱᱤ ᱦᱚᱸ ᱡᱟᱦᱟᱸᱭ ᱥᱟᱞᱟᱜ ᱜᱮ, ᱡᱟᱦᱟᱸᱭ ᱜᱮ ᱡᱷᱟᱢᱮᱞᱟ ᱠᱮᱜᱼᱟ, ᱫᱮᱞᱟᱱ ᱦᱟᱯᱮ ᱦᱤᱡᱩᱜ ᱢᱮ, ᱟᱞᱮ ᱡᱚᱛᱚᱣᱟᱜ ᱞᱮ ᱛᱚᱲᱟ ᱢᱮ, ᱚᱱᱠᱟ ᱠᱚ ᱠᱚᱨᱟᱣᱮᱫᱼᱟ ᱱᱩᱠᱩ ᱢᱟ, ᱦᱟᱸᱰᱮᱱ ᱵᱟᱨ ᱦᱚᱲ, ᱦᱟᱸᱰᱮᱱ ᱠᱚ ᱵᱟᱨ ᱦᱚᱲ᱾ ᱟᱨ ᱟᱸᱡᱚᱢᱚᱜ ᱠᱟᱱᱟ ᱱᱩᱭ ᱯᱟᱹᱨᱣᱟᱹ ᱢᱟᱹᱨᱰᱤ ᱡᱟᱦᱟᱸᱭ, ᱱᱩᱭ ᱢᱟ ᱡᱮᱞ ᱨᱮ ᱛᱟᱦᱮᱸᱭᱟᱭ, ᱟᱫᱚ ᱪᱮᱫ ᱠᱷᱟᱹᱛᱤᱨ ᱮ ᱥᱮᱱ ᱛᱟᱦᱮᱸᱫ ᱡᱮᱞ, ᱚᱱᱟ ᱯᱮ ᱞᱟᱹᱭ ᱧᱚᱜᱟ? ᱚᱱᱟ ᱫᱚ ᱦᱚᱯᱚᱱ ᱮᱨᱟ ᱤᱭᱟᱹ ᱠᱷᱟᱹᱛᱤᱨ ᱜᱮ ᱱᱟᱦᱟᱜ, ᱱᱚᱰᱮᱱ ᱴᱚᱞᱟ ᱨᱤᱱᱤᱡ ᱡᱟᱶᱟᱭ ᱪᱮᱛᱟᱱ ᱠᱩᱲᱤ ᱱᱟᱦᱟᱜ ᱮ ᱴᱟᱺᱰᱤᱡ ᱟᱹᱜᱩ ᱞᱮᱫᱮᱭᱟ᱾ ᱩᱱᱤ ᱦᱩᱱᱟᱹᱝ ᱵᱟᱯᱞᱟ ᱟᱹᱠᱤᱱ ᱠᱮᱫ, ᱟᱡ ᱦᱩᱱᱟᱹᱝ ᱤᱫᱤᱭᱮᱭᱟ ᱢᱮᱱᱛᱮ ᱫᱷᱟᱣᱟ ᱞᱮᱱᱟᱭ᱾ ᱟᱞᱮ ᱴᱚᱞᱟ ᱮᱲᱮ ᱠᱮᱫᱮᱭᱟᱭ, ᱤᱧ ᱟᱹᱰᱤ ᱰᱷᱮᱨ ᱢᱟᱹᱡᱷᱤ ᱢᱚᱬᱮ ᱦᱚᱲ ᱠᱚᱠᱚ ᱡᱟᱣᱨᱟ ᱠᱚ ᱫᱩᱲᱩᱵ ᱞᱮᱱᱟ᱾ ᱫᱩᱲᱩᱵ ᱵᱷᱤᱛᱟᱹᱨ ᱨᱮ ᱟᱡ ᱞᱮ ᱦᱟᱣᱟ ᱞᱟᱫᱮ ᱛᱟᱦᱮᱱ, ᱡᱟᱸᱜᱟ ᱫᱟᱜ ᱠᱤᱱᱟᱞᱮ ᱢᱮᱱᱛᱮ᱾ ᱚᱱᱟ ᱚᱵᱚᱛᱟᱨ ᱨᱮ ᱵᱟᱭ ᱦᱩᱭ ᱞᱮᱱᱟ, ᱨᱟᱹᱯᱩᱫ ᱮᱱᱟ ᱪᱮᱫ ᱞᱮᱠᱟ ᱨᱮᱪᱚᱝ, ᱟᱨ ᱵᱟᱭ ᱫᱚᱦᱚ ᱞᱮᱫᱮᱭᱟ, ᱵᱟᱹᱜᱤ ᱦᱚᱴᱚᱣᱟᱫ ᱛᱟᱦᱮᱱ᱾ ᱟᱹᱜᱩ ᱟᱠᱟᱫᱮᱭᱟ ᱠᱩᱱᱰᱩ ᱢᱩᱸᱰᱟᱹ ᱠᱷᱚᱱᱟᱜ, ᱩᱱᱤ ᱦᱚᱸ ᱚᱱᱠᱟ 10 ᱵᱚᱨᱥᱚ ᱜᱟᱱ ᱯᱟᱞᱮᱱ ᱦᱩᱭᱩᱜ ᱠᱟᱱᱟ᱾ ᱩᱱᱤ ᱦᱚᱸ ᱱᱚᱰᱮ ᱫᱚ ᱡᱟᱸᱜᱟ ᱦᱚᱸ ᱵᱟᱠᱚ ᱟᱹᱨᱩᱵ ᱟᱠᱟᱫᱮᱭᱟ ᱪᱮ ᱠᱟᱛᱷᱟ ᱦᱚᱸ ᱵᱟᱠᱚ ᱵᱷᱤᱲᱟᱹᱣ ᱟᱠᱟᱫᱼᱟ᱾ ᱟᱞᱮ ᱫᱚ ᱵᱟᱞᱮ ᱵᱟᱰᱟᱭᱟ ᱡᱮ ᱱᱩᱭ ᱱᱚᱰᱮᱱᱤᱡ ᱠᱩᱲᱤ ᱱᱚᱰᱮ ᱡᱟᱶᱟᱭ ᱟᱠᱟᱱᱟ᱾ ᱪᱮᱫ ᱠᱷᱟᱹᱛᱤᱨ ᱱᱟᱜ? ᱟᱞᱮ ᱢᱟ ᱴᱚᱞᱟ ᱠᱷᱟᱹᱞᱤ ᱟᱹᱜᱩ ᱟᱠᱟᱫᱮᱭᱟ ᱠᱚ ᱠᱟᱹᱢᱤ ᱠᱩᱲᱤ ᱞᱮᱠᱟ ᱢᱮᱱᱟᱭᱟ ᱱᱚᱰᱮ ᱫᱚ᱾ ᱴᱚᱞᱟ ᱨᱮᱱ ᱦᱟᱲᱟᱢ ᱦᱚᱲ, ᱵᱩᱰᱷᱤ ᱮᱨᱟ ᱪᱮ ᱠᱩᱲᱤ ᱠᱚᱲᱟ ᱪᱤᱞᱤ ᱦᱚᱸ ᱵᱟᱠᱚ ᱵᱟᱰᱟᱭᱟ ᱱᱩᱭ ᱫᱚ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱱᱟᱭ ᱢᱮᱱᱛᱮ᱾ ᱪᱮ ᱠᱩᱲᱤ ᱚᱲᱟᱜ ᱨᱮᱱ ᱦᱚᱸ ᱵᱟᱠᱚ ᱵᱟᱰᱟᱭᱟ ᱟᱞᱮ ᱦᱚᱯᱚᱱ ᱮᱨᱟ ᱫᱚ ᱱᱚᱰᱮ ᱡᱟᱶᱟᱭ᱾ ᱚᱠᱟᱨᱮ ᱡᱟᱶᱟᱭ ᱟᱠᱟᱱᱟ ᱢᱮᱱᱛᱮ ᱠᱟᱛᱷᱟ ᱜᱮ ᱵᱟᱭ ᱵᱷᱤᱲᱟᱹᱣ ᱟᱠᱟᱱᱟ᱾ ᱟᱨ ᱪᱮᱫ ᱞᱮᱠᱟᱨᱮ ᱡᱟᱸᱜᱟ ᱫᱟᱜ ᱦᱚᱸ ᱵᱟᱝ ᱦᱩᱭ ᱟᱠᱟᱱᱟ, ᱪᱮᱫ ᱦᱚᱸ ᱵᱟᱝ ᱦᱩᱭ ᱟᱠᱟᱱᱟ᱾ ᱟᱫᱚ ᱡᱟᱦᱟᱸ ᱛᱤᱱᱟᱹᱜ ᱢᱤᱰᱤᱭᱟ ᱨᱮᱠᱚ ᱟᱲᱟᱜ ᱨᱮᱦᱚᱸ, ᱡᱟᱦᱟᱸ ᱱᱤᱭᱩᱡᱽ ᱨᱮᱦᱚᱸ ᱠᱚ ᱟᱲᱟᱜ ᱨᱮᱦᱚᱸ, ᱢᱟᱹᱡᱷᱤ ᱵᱟᱵᱟ ᱦᱟᱺᱰᱤ ᱯᱟᱹᱨᱣᱟᱹ ᱛᱮ ᱵᱟᱭ ᱥᱟᱴᱟᱜ ᱠᱟᱱᱟ, ᱯᱟᱹᱨᱣᱟᱹ ᱛᱮ ᱵᱟᱭ ᱥᱟᱴᱟᱜ ᱠᱟᱱᱟ, ᱵᱟᱯᱞᱟᱭ ᱵᱚᱱᱫᱮᱜᱼᱟ, ᱚᱱᱟ ᱠᱚᱫᱚ ᱢᱤᱪᱷᱟᱹ ᱠᱟᱛᱷᱟ ᱠᱟᱱᱟ᱾ ᱪᱮᱫ, ᱟᱞᱮ ᱫᱚ 50,000 ᱨᱮᱦᱚᱸ ᱵᱟᱞᱮ ᱰᱟᱸᱰᱚᱢ ᱟᱠᱟᱫ ᱠᱚᱣᱟ, ᱪᱮ 50 ᱯᱩᱭᱥᱟᱹ ᱦᱚᱸ ᱵᱟᱝᱟ᱾ ᱱᱚᱣᱟ ᱡᱚᱛᱚ ᱮᱲᱮ ᱠᱟᱛᱷᱟ ᱠᱟᱱᱟ᱾ ᱟᱨ ᱢᱟᱹᱡᱷᱤ ᱵᱟᱵᱟ ᱠᱟᱹᱢᱤ ᱦᱚᱨᱟᱭ ᱛᱩᱞᱟᱹᱣᱟ, ᱢᱟᱹᱡᱷᱤ ᱵᱟᱵᱟ ᱛᱩᱞᱩᱡ ᱫᱚ ᱚᱠᱟ ᱠᱟᱹᱢᱤ ᱦᱚᱸ ᱵᱟᱞᱮ ᱯᱟᱨᱚᱢ ᱦᱚᱪᱚᱣᱟᱜᱼᱟ ᱱᱚᱣᱟ ᱴᱚᱞᱟ ᱨᱮ᱾ ᱢᱟᱹᱡᱷᱤ ᱵᱟᱵᱟ ᱜᱤᱫᱽᱨᱟᱹ ᱡᱟᱱᱟᱢ ᱠᱷᱚᱱ ᱵᱷᱟᱸᱰᱟᱱ ᱫᱷᱟᱹᱨᱤᱡ ᱮ ᱥᱟᱢᱟᱝᱚᱜ ᱠᱟᱱᱟ᱾ ᱟᱨ ᱛᱮᱦᱮᱧ ᱮᱠᱞᱟ ᱮᱴᱟᱜ ᱴᱚᱞᱟ ᱨᱤᱱ ᱪᱮᱫ ᱠᱷᱟᱹᱛᱤᱨ ᱱᱚᱣᱟ ᱴᱚᱞᱟ ᱨᱮᱠᱚ ᱦᱟᱱᱟ ᱱᱚᱣᱟ ᱠᱟᱹᱢᱤ ᱠᱚ ᱛᱚᱞᱟᱣᱟ? ᱮᱱᱠᱷᱟᱱ ᱚᱱᱟ ᱛᱮᱞᱮ ᱢᱮᱱᱟ, ᱟᱞᱮ ᱫᱚ ᱢᱟᱹᱡᱷᱤ ᱵᱟᱵᱟ ᱛᱩᱞᱩᱡ ᱜᱮ ᱱᱚᱣᱟ ᱠᱟᱹᱢᱤ ᱦᱚᱨᱟ ᱫᱚ ᱦᱩᱭᱩᱜᱼᱟ, ᱟᱨ ᱢᱟᱹᱡᱷᱤ ᱵᱟᱵᱟ ᱵᱟᱝᱠᱷᱟᱱ ᱱᱚᱣᱟ ᱴᱚᱞᱟ ᱨᱮᱫᱚ ᱛᱤᱥ ᱦᱚᱸ ᱵᱟᱭ ᱦᱩᱭᱩᱜᱼᱟ᱾